ᱟᱨ ᱥᱟᱹᱨᱤᱜᱮ ᱛᱤᱱᱟᱹᱜ ᱫᱩᱠ ᱡᱟᱞᱟ ᱟᱹᱭᱠᱟᱹᱜᱼᱟ ᱡᱮ ᱟᱯᱟᱛ ᱛᱟᱦᱮᱱ ᱛᱩᱞᱩᱡ ᱟᱯᱟᱛᱟᱜ ᱧᱩᱛᱩᱢ ᱵᱟᱹᱱᱩᱜ᱾ ᱜᱟᱛᱮ ᱠᱚ, ᱠᱩᱲᱤ ᱠᱚ, ᱟᱜᱟᱨ ᱡᱟᱦᱟᱸᱭ ᱟᱯᱮ ᱡᱟᱦᱟᱸ ᱥᱟᱶᱛᱮ ᱯᱨᱮᱢ ᱠᱟᱫᱟ, ᱯᱨᱮᱢ ᱠᱟᱛᱮ ᱟᱯᱮ ᱨᱮᱱ ᱟᱭᱳᱼᱵᱟᱵᱟ ᱩᱱᱤ ᱠᱚᱲᱟ ᱥᱟᱶ ᱛᱮᱠᱚ ᱵᱟᱯᱞᱟ ᱠᱮᱫ ᱯᱮᱭᱟ, ᱟᱨ ᱥᱟᱶᱛᱮ ᱵᱟᱯᱞᱟ ᱠᱟᱛᱮ ᱵᱟᱝ ᱨᱟᱹᱥᱠᱟᱹ ᱛᱮ ᱢᱚᱡᱽ ᱛᱮ ᱫᱷᱩᱢ ᱫᱷᱟᱲᱟᱠᱟ ᱯᱮ ᱵᱟᱯᱞᱟᱭᱮᱱᱟ, ᱤᱥᱠᱮ ᱵᱟᱫ ᱪᱮᱫ ᱪᱤᱠᱟᱹᱜ ᱠᱟᱱᱟ? ᱩᱱᱤ ᱠᱚᱲᱟ ᱠᱩᱪ ᱫᱤᱱ ᱵᱟᱫ ᱟᱨᱦᱚᱸ ᱮᱴᱟᱜ ᱵᱟᱹᱦᱩᱭ ᱟᱹᱜᱩᱭᱮᱫ ᱠᱚᱣᱟ, ᱥᱮ ᱵᱟᱝ? ᱛᱚ ᱮᱴᱟᱜ ᱵᱟᱹᱦᱩᱭ ᱟᱹᱜᱩᱭᱮᱫ ᱠᱚᱣᱟ, ᱩᱱ ᱜᱷᱟᱹᱲᱤᱡ ᱟᱯᱮ ᱵᱟᱯᱮ ᱠᱩᱥᱤ, ᱢᱚᱛᱞᱚᱵ ᱵᱟᱯᱮ ᱡᱟᱹᱨᱩᱲ ᱠᱚ ᱠᱟᱱᱟ ᱠᱤ ᱮᱴᱟᱜ ᱠᱚ ᱵᱟᱹᱦᱩ ᱤᱧ ᱪᱷᱟᱰᱟ ᱠᱟᱛᱮ ᱟᱹᱜᱩ ᱠᱚᱣᱟ᱾ ᱡᱚᱛᱚ ᱦᱚᱲ ᱜᱮᱵᱚᱱ ᱢᱮᱱᱟ, ᱡᱚᱛᱚ ᱦᱚᱲ ᱨᱮᱱ ᱟᱭᱳ ᱦᱚᱲ ᱠᱚ ᱠᱷᱚᱡᱚᱜᱼᱟ ᱠᱤ ᱤᱧ ᱪᱷᱟᱰᱟ ᱠᱟᱛᱮ ᱮᱴᱟᱜ ᱵᱟᱹᱦᱩ ᱠᱚ ᱟᱞᱚ ᱟᱹᱜᱩ ᱠᱚᱢᱟ, ᱥᱮ ᱵᱟᱝ? ᱛᱚ ᱜᱟᱛᱮ ᱠᱚ, ᱥᱟᱹᱨᱤ ᱥᱟᱹᱨᱤ ᱡᱮᱞᱮᱠᱟ ᱮᱞᱵᱟᱢ ᱵᱷᱤᱰᱤᱭᱳ ᱨᱮ ᱟᱵᱚ ᱠᱚ ᱠᱨᱤᱭᱮᱴ ᱮᱫ ᱛᱟᱵᱚᱱᱟ, ᱚᱱᱠᱟ ᱜᱮ ᱨᱤᱭᱮᱞ ᱨᱮᱦᱚᱸ ᱟᱵᱚ ᱨᱤᱭᱮᱞ ᱨᱮᱦᱚᱸ ᱟᱵᱚ ᱚᱱᱠᱟ ᱜᱷᱚᱴᱚᱱᱟ ᱵᱚᱱ ᱧᱮᱞ ᱮᱫᱟ, ᱡᱟᱦᱟᱸ ᱫᱚ ᱮᱞᱵᱟᱢ ᱵᱷᱤᱰᱤᱭᱳ ᱨᱮᱠᱚ ᱩᱫᱩᱜ ᱵᱚᱱ ᱠᱟᱱᱟ᱾ ᱛᱚ ᱯᱞᱤᱡ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱯᱮ ᱧᱮᱞ ᱞᱮᱠᱷᱟᱡ ᱯᱟᱛᱟ ᱪᱟᱞᱟᱣ ᱯᱮᱭᱟ ᱱᱤᱭᱟᱹ ᱵᱷᱤᱰᱤᱭᱳ ᱠᱮ ᱚᱱᱩᱥᱟᱨ ᱛᱮ, ᱮᱞᱵᱟᱢ ᱵᱷᱤᱰᱤᱭᱳ ᱠᱮ ᱚᱱᱩᱥᱟᱨ ᱛᱮ ᱨᱤᱭᱮᱞ ᱨᱮ ᱪᱮᱫ ᱜᱷᱚᱴᱚᱱᱟ ᱜᱷᱚᱴᱟᱣ ᱠᱟᱱᱟ᱾ ᱟᱨ ᱥᱟᱹᱨᱤᱜᱮ ᱛᱤᱱᱟᱹᱜ ᱫᱩᱠ ᱡᱟᱞᱟ ᱟᱹᱭᱠᱟᱹᱜᱼᱟ ᱡᱮ ᱟᱯᱟᱛ ᱛᱟᱦᱮᱱ ᱛᱩᱞᱩᱡ ᱟᱯᱟᱛᱟᱜ ᱧᱩᱛᱩᱢ ᱵᱟᱹᱱᱩᱜ, ᱟᱨ ᱚᱲᱟᱜ ᱢᱟᱱᱮ ᱡᱩᱨᱤᱯᱟᱹᱨᱤ ᱛᱟᱦᱮᱱ ᱛᱩᱞᱩᱡ ᱡᱩᱨᱤᱯᱟᱹᱨᱤ ᱥᱟᱹᱜᱟᱹᱭ ᱵᱟᱹᱱᱩᱜ, ᱟᱨ ᱱᱚᱝᱠᱟ ᱛᱟᱞᱟ ᱴᱟᱺᱰᱤ ᱨᱮᱢ ᱛᱟᱦᱮᱱ᱾ ᱛᱚ ᱤᱧ ᱫᱩᱧ ᱢᱮᱛᱟ ᱯᱮᱭᱟ ᱫᱤᱫᱤ ᱛᱟᱠᱚ ᱠᱚ, ᱡᱟᱦᱟᱸ ᱨᱮᱜᱮ ᱯᱮ ᱟᱺᱜᱤᱨᱚᱜ ᱥᱮ ᱯᱮ ᱵᱟᱯᱞᱟᱜ, ᱛᱷᱚᱲᱟ ᱦᱩᱫᱤᱥ ᱜᱩᱱᱟᱹᱱ ᱠᱟᱛᱮ ᱵᱟᱯᱞᱟᱜ ᱯᱮ ᱥᱮ ᱟᱺᱜᱤᱨᱚᱜ ᱯᱮ᱾ ᱟᱨ ᱚᱱᱠᱟ ᱫᱚ ᱵᱟᱝ ᱡᱮ ᱟᱯᱮᱭᱟᱜ ᱩᱢᱮᱨ ᱦᱩᱭᱩᱜ ᱛᱮᱜᱮ ᱯᱮ ᱪᱷᱟᱹᱰᱣᱤᱜ ᱠᱟᱱ ᱥᱮ ᱜᱤᱫᱽᱨᱟᱹ ᱮᱸᱜᱟᱛ ᱠᱟᱛᱮ ᱠᱚ ᱯᱮ ᱪᱷᱟᱹᱰᱣᱟᱹᱨᱚᱜ ᱠᱟᱱ, ᱦᱟᱸᱰᱮ ᱱᱟᱰᱮ ᱯᱮ ᱛᱟᱦᱮᱱ ᱠᱟᱱ, ᱱᱚᱝᱠᱟ ᱫᱚ ᱵᱟᱝ᱾ ᱱᱚᱝᱠᱟ ᱫᱚ ᱟᱵᱚᱨᱮᱱ, ᱟᱯᱮ ᱠᱚᱨᱮᱱ ᱜᱤᱫᱽᱨᱟᱹᱣᱟᱜ ᱵᱷᱚᱵᱤᱥ ᱵᱟᱹᱲᱤᱡᱚᱜ ᱠᱟᱱᱟ᱾ ᱠᱚ ᱱᱤᱭᱟᱹ ᱠᱩᱲᱤ ᱜᱤᱫᱽᱨᱟᱹ ᱯᱮ ᱧᱮᱞ ᱠᱮᱫ ᱛᱟᱵᱚᱱ ᱜᱮᱭᱟ, ᱵᱤᱱᱟᱹ ᱵᱟᱵᱟ ᱨᱮᱱ ᱜᱤᱫᱽᱨᱟᱹ ᱦᱮᱱᱟᱭ ᱛᱟᱭᱟ ᱟᱨ ᱥᱟᱶᱛᱮ ᱩᱱᱤ ᱠᱩᱲᱤ ᱜᱤᱫᱽᱨᱟᱹ ᱛᱟᱞᱟ ᱥᱚᱲᱚᱠ ᱨᱮ ᱫᱩᱲᱩᱵ ᱠᱟᱛᱮ ᱪᱮᱫ ᱪᱤᱠᱟᱹᱭᱟ, ᱨᱟᱜ ᱦᱚᱢᱚᱨ ᱠᱟᱱᱟᱭ᱾ ᱛᱚ ᱜᱟᱛᱮ ᱠᱚ, ᱚᱱᱠᱟ ᱜᱮ ᱟᱵᱚ ᱱᱮᱛᱟᱨ ᱥᱚᱢᱟᱡᱽ ᱨᱮ ᱡᱮᱞᱮᱠᱟ ᱮᱞᱵᱟᱢ ᱵᱷᱤᱰᱤᱭᱳ ᱵᱚᱱ ᱧᱮᱞ ᱮᱫᱟ, ᱚᱱᱠᱟ ᱜᱮ ᱦᱟᱹᱠᱤᱠᱟᱛ ᱨᱮ ᱜᱷᱚᱴᱚᱱᱟ ᱠᱟᱱᱟ, ᱡᱟᱦᱟᱸ ᱫᱚ ᱱᱩᱭ ᱠᱩᱲᱤ ᱜᱤᱫᱽᱨᱟᱹᱭ ᱜᱷᱚᱴᱚᱱᱟ ᱠᱟᱫᱟ, ᱡᱟᱦᱟᱸ ᱫᱚ ᱱᱩᱭ ᱮᱴᱟᱜ ᱨᱮ ᱥᱟᱭᱮᱫ ᱟᱺᱜᱤᱨ ᱪᱟᱞᱟᱣ ᱞᱮᱱᱟ, ᱟᱺᱜᱤᱨ ᱪᱟᱞᱟᱣ ᱠᱟᱛᱮ ᱱᱩᱭ ᱜᱤᱫᱽᱨᱟᱹ ᱯᱤᱫᱽᱨᱟᱹ ᱦᱩᱭᱮᱱ ᱛᱟᱭᱟ, ᱤᱥᱠᱮ ᱵᱟᱫ ᱤᱠᱟᱹ ᱜᱤᱰᱤ ᱠᱮᱫᱮᱭᱟ ᱠᱤ ᱫᱚᱵᱟᱨᱟ ᱩᱱᱤ ᱩᱱᱠᱩ ᱚᱲᱟᱜ ᱨᱮᱦᱚᱸ ᱵᱟᱠᱚ ᱪᱟᱞᱟᱣ ᱦᱚᱪᱚᱣᱟᱭ ᱠᱟᱱᱟ, ᱥᱟᱶᱛᱮ ᱩᱱᱤ ᱡᱟᱶᱟᱭ ᱠᱚᱲᱟ ᱦᱚᱸ ᱵᱟᱭ ᱤᱫᱤᱭᱮᱫᱟ ᱡᱟᱦᱟᱸᱭ ᱨᱮᱱ ᱵᱚᱭᱯᱷᱨᱮᱱᱰ ᱮ ᱛᱟᱦᱮᱸ ᱞᱮᱱᱟ᱾ ᱛᱚ ᱯᱞᱤᱡ ᱱᱤᱭᱟᱹ ᱠᱚ ᱵᱷᱤᱰᱤᱭᱳ ᱫᱚ ᱚᱱᱟ ᱠᱷᱟᱹᱛᱤᱨ ᱠᱚ ᱵᱮᱱᱟᱣ ᱮᱫᱟ, ᱛᱟᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱟᱯᱮ ᱥᱤᱠᱷᱱᱟᱹᱛ ᱯᱮ ᱧᱟᱢ, ᱟᱨ ᱱᱤᱭᱟᱹ ᱵᱷᱤᱰᱤᱭᱳ ᱧᱮᱞ ᱠᱟᱛᱮ ᱟᱯᱮ ᱱᱤᱝᱠᱟᱹ ᱟᱞᱚᱯᱮ ᱠᱟᱹᱢᱤ, ᱚᱱᱟ ᱠᱷᱟᱹᱛᱤᱨ ᱠᱚ ᱵᱮᱱᱟᱣ ᱮᱫᱟ, ᱵᱟᱝ ᱠᱤ ᱱᱤᱭᱟᱹ ᱵᱷᱤᱰᱤᱭᱳ ᱠᱚ ᱧᱮᱞ ᱠᱟᱛᱮ ᱚᱱᱠᱟ ᱯᱟᱜᱚᱞ ᱯᱮ ᱵᱮᱱᱟᱜ᱾ ᱟᱨ ᱥᱟᱹᱨᱤ ᱥᱟᱹᱨᱤ ᱜᱟᱛᱮ ᱠᱚ, ᱡᱮᱞᱮᱠᱟ ᱮᱞᱵᱟᱢ ᱵᱷᱤᱰᱤᱭᱳ ᱠᱚ ᱠᱨᱤᱭᱮᱴ ᱮᱫ ᱠᱟᱱᱟ, ᱚᱱᱠᱟ ᱜᱮ ᱨᱤᱭᱮᱞ ᱨᱮ ᱜᱷᱚᱴᱟᱜ ᱠᱟᱱᱟ᱾ ᱛᱚ ᱯᱞᱤᱡ ᱠᱩᱲᱤ ᱠᱚ ᱦᱩᱥᱤᱭᱟᱹᱨᱚᱜ ᱛᱟᱵᱚᱱ ᱯᱮ ᱟᱨ ᱦᱳᱥ ᱨᱮ ᱦᱤᱡᱩᱜ ᱯᱮ᱾ ᱚᱠᱚᱭᱟᱜ ᱠᱚᱲᱟ ᱨᱮᱦᱚᱸ ᱭᱟ ᱯᱷᱤᱨ ᱚᱠᱚᱭᱟᱜ ᱠᱩᱲᱤ ᱨᱮᱦᱚᱸ ᱠᱚᱲᱟ ᱠᱚᱦᱚᱸᱧ ᱞᱟᱹᱭ ᱯᱮ ᱠᱟᱱᱟ, ᱟᱯᱮ ᱟᱞᱚᱯᱮ ᱡᱷᱟᱹᱞᱤᱜ ᱛᱟᱵᱚᱱᱟ ᱵᱟᱫ ᱨᱮ, ᱟᱨ ᱵᱟᱝᱠᱷᱟᱡ ᱫᱤᱱᱟᱹᱢ ᱯᱮ ᱨᱟᱜ ᱦᱚᱢᱚᱨᱟ᱾ ᱟᱨ ᱛᱟᱞᱟ ᱴᱟᱺᱰᱤ ᱨᱮ ᱠᱩᱲᱤ ᱠᱚᱢᱟ ᱥᱮ ᱟᱹᱰᱤ ᱛᱟᱨ ᱜᱮ ᱤᱡᱽᱡᱚᱛ ᱰᱩᱵᱟᱹᱜ ᱠᱟᱱ ᱛᱟᱯᱮ, ᱜᱤᱫᱽᱨᱟᱹ ᱠᱚ ᱦᱩᱭᱩᱜ ᱠᱟᱱ ᱫᱟᱹᱲ ᱵᱟᱹᱜᱤ ᱯᱮ, ᱩᱱ ᱜᱷᱟᱹᱲᱤᱡ ᱚᱠᱚᱭ ᱤᱫᱤ ᱯᱮᱭᱟ ᱭᱟ ᱯᱷᱤᱨ ᱟᱯᱮᱭᱟᱜ ᱤᱡᱽᱡᱚᱛ ᱪᱮᱫ ᱛᱟᱦᱮᱱᱟ? ᱚᱠᱚᱭ ᱩᱠᱨᱤᱡ ᱛᱟᱢ ᱟᱢᱨᱮᱱ ᱡᱟᱶᱟᱭ, ᱩᱠᱨᱤᱡ ᱛᱟᱢ ᱱᱩᱭ ᱜᱤᱫᱽᱨᱟᱹ ᱨᱮᱱ ᱵᱟᱵᱟ, ᱥᱮ ᱵᱟᱝ? ᱛᱚ ᱯᱞᱤᱡ ᱚᱱᱟ ᱞᱟᱹᱜᱤᱫ ᱛᱮ ᱥᱴᱚᱯ ᱯᱮ ᱱᱤᱝᱠᱟᱹᱱ ᱯᱭᱟᱨ ᱟᱨ ᱚᱱᱠᱟᱱ ᱫᱩᱞᱟᱹᱲ ᱫᱚ, ᱚᱱᱠᱟᱱ ᱜᱟᱯᱟᱱ ᱫᱚ, ᱳᱠᱮ? ᱱᱤᱭᱟᱹ ᱵᱷᱤᱰᱤᱭᱳ ᱨᱮ ᱢᱮᱡᱚᱨ ᱠᱤ ᱨᱤᱠᱥᱟ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱮᱫᱟ, ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱞᱟᱜᱮ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱥᱮ ᱠᱚᱞ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱮᱰᱤᱴ ᱠᱟᱛᱮ ᱢᱟᱨ ᱠᱟᱛᱮ ᱱᱤᱭᱟᱹ ᱯᱷᱩᱞ ᱵᱷᱤᱰᱤᱭᱳ ᱞᱟᱛᱟᱨ ᱞᱤᱝᱠ ᱰᱤᱥᱠᱨᱤᱯᱥᱚᱱ ᱨᱮ ᱮᱢ ᱠᱟᱫᱟ, ᱳᱠᱮ?